ᱜᱮ ᱥᱟᱹᱨᱤ ᱜᱮ ᱵᱚᱭᱦᱟ ᱥᱟᱠᱚᱢ ᱥᱤᱸᱫᱩᱨ ᱛᱮᱜᱮ ᱡᱟᱹᱛᱤ ᱛᱟᱞᱟ᱾ ᱢᱟᱨᱟᱝ ᱵᱩᱨᱩ ᱥᱤᱨᱡᱚᱱ ᱡᱟᱦᱮᱨ ᱟᱭᱳ ᱞᱤᱠᱷᱚᱱ ᱥᱟᱹᱨᱤ ᱜᱮ ᱥᱟᱹᱨᱤ ᱜᱮ ᱵᱚᱭᱦᱟ ᱫᱷᱚᱨᱚᱢ ᱫᱟᱹᱣᱲᱟᱹ ᱨᱮᱜᱮ ᱥᱟᱹᱜᱩᱱ ᱵᱟᱯᱞᱟ᱾ ᱥᱟᱹᱨᱤ ᱜᱮ ᱥᱟᱹᱨᱤ ᱜᱮ ᱵᱚᱭᱦᱟ ᱫᱷᱚᱨᱚᱢ ᱫᱟᱹᱣᱲᱟᱹ ᱨᱮᱜᱮ ᱥᱟᱹᱜᱩᱱ ᱵᱟᱯᱞᱟ᱾ ᱢᱟ ᱧᱮᱞ ᱡᱚᱝ ᱯᱮ ᱫᱷᱟᱯᱟᱞ ᱫᱷᱟᱯᱟᱞ᱾ ᱞᱟᱡᱟᱣ ᱥᱚᱨᱚᱢ ᱨᱮᱱᱟᱜ ᱵᱟᱹᱱᱩᱜ ᱫᱟᱯᱟᱞ᱾ ᱤᱭᱟᱹ ᱜᱮ ᱥᱟᱱᱟᱢᱟᱜ᱾ ᱮᱭ, ᱮᱴᱟᱜ ᱟᱞᱚᱯᱮ ᱢᱚᱱᱮᱭᱟ, ᱰᱷᱤᱝᱠᱤ ᱞᱮᱠᱟᱱ ᱯᱟᱯ ᱧᱩᱨ ᱟᱯᱮᱭᱟ᱾ ᱱᱟᱦᱟᱜ ᱡᱩᱜᱽ ᱱᱚᱝᱠᱟᱭᱮᱱᱟ, ᱱᱟᱦᱟᱜ ᱡᱩᱜᱽ ᱱᱚᱝᱠᱟᱭᱮᱱᱟ, use and throw common ᱮᱱᱟ᱾ ᱦᱟᱲᱟᱢ ᱵᱩᱲᱦᱤ ᱠᱚᱲᱟ ᱠᱩᱲᱤ ᱡᱚᱛᱚ ᱠᱚ ᱥᱚᱢᱟᱱ ᱮᱱᱟ᱾ ᱦᱟᱲᱟᱢ ᱵᱩᱲᱦᱤ ᱠᱚᱲᱟ ᱠᱩᱲᱤ ᱡᱚᱛᱚ ᱠᱚ ᱥᱚᱢᱟᱱ ᱮᱱᱟ᱾ ᱥᱟᱹᱜᱟᱹᱭ ᱥᱚᱢᱯᱚᱨᱠ ᱨᱮᱱᱟᱜ ᱵᱟᱹᱱᱩᱜ ᱢᱟᱱᱟᱣ ᱵᱟᱛᱟᱣ᱾ ᱵᱩᱰᱷᱤ ᱠᱩᱲᱤ, ᱨᱟᱺᱰᱤ ᱪᱷᱟᱹᱲᱤ, ᱵᱟᱹᱦᱩ ᱠᱩᱲᱤ ᱡᱚᱛᱚ ᱜᱮ ᱥᱟᱱᱟ ᱠᱚᱣᱟ ᱞᱮᱜᱤᱥ ᱡᱮᱜᱤᱥ ᱡᱤᱱᱥ ᱯᱮᱱᱴ ᱦᱟᱛᱟᱣ᱾ ᱟᱨ ᱦᱟᱲᱟᱢ ᱠᱚᱲᱟ ᱨᱟᱸᱰᱟ ᱪᱷᱟᱰᱨᱟ ᱡᱚᱛᱚ ᱜᱮ ᱥᱟᱱᱟ ᱠᱚᱣᱟ ᱪᱚᱨᱚᱠ ᱪᱚᱨᱚᱠ ᱰᱟᱺᱜᱩᱣᱟᱹ ᱠᱩᱲᱤ ᱦᱟᱛᱟᱣ᱾ ᱵᱚᱭᱦᱟ ᱠᱚ ᱟᱨ ᱵᱩᱦᱤᱱ ᱠᱚ ᱟᱨ ᱡᱚᱛᱚ ᱠᱚᱜᱮ, ᱱᱚᱣᱟ ᱜᱮᱠᱚ ᱢᱮᱛᱟᱜ ᱠᱟᱱᱟ ᱫᱤᱞ ᱫᱷᱟᱲᱠᱟᱱ, ᱞᱟᱵᱷ ᱢᱮᱨᱮᱡᱽ, ᱠᱚᱲᱟ ᱠᱩᱲᱤ ᱧᱟᱯᱟᱢ ᱨᱮᱱᱟᱜ ᱫᱩᱞᱟᱹᱲ ᱜᱮᱨᱮᱡᱽ᱾ ᱜᱚᱦᱚᱲ ᱜᱚᱢᱯᱚᱲ ᱛᱤᱭᱟᱹᱜ ᱛᱤᱯᱤᱭᱟᱹᱜ ᱢᱚᱱᱮ ᱡᱤᱣᱤ ᱠᱚ ᱨᱟᱲᱮᱡ᱾ ᱦᱟᱲᱟᱢ ᱵᱩᱲᱦᱤ ᱨᱟᱺᱰᱤ ᱪᱷᱟᱹᱲᱩᱭ ᱵᱟᱠᱚ ᱛᱟᱦᱮᱱ ᱥᱟᱨᱮᱡ᱾ ᱚᱱᱟ ᱛᱮᱜᱤᱧ ᱥᱮᱴᱮᱨ ᱟᱠᱟᱱ ᱨᱚᱢᱚᱡᱽ ᱨᱩᱥᱤᱠᱟ ᱡᱚᱢᱚᱠ ᱡᱚᱢᱠᱟᱣ ᱫᱟᱫᱟ ᱯᱷᱟᱭᱫᱟ ᱣᱟᱞᱟ ᱠᱟᱭᱫᱟ ᱠᱤᱥᱠᱩ᱾ ᱤᱭᱟᱹ ᱜᱮ ᱥᱟᱱᱟᱧᱟ᱾ ᱦᱟᱭ ᱢᱤᱥᱴᱟᱨ᱾ ᱦᱮᱞᱳ, ᱦᱟᱭ᱾ ᱳ, ᱦᱟᱭ᱾ देखा है पहली बार साजन की आंखों में प्यार। देखा है पहली बार साजन की आंखों में प्यार। पेट तुत्तम, पेट तुत्तम। Are you coming, sir? Yes, come in, come in. Welcome, welcome. How sweet, how lovely, how sexy. ओ मेरी जान। ᱨᱟᱹᱜᱤ ᱜᱮᱢ ᱵᱩᱡᱷᱟᱹᱣ ᱠᱟᱫᱟ᱾ ᱪᱮᱫ ᱮᱢ ᱢᱮᱱ ᱠᱮᱜᱼᱟ? ओ मेरी जान, ᱱᱚᱣᱟ ᱨᱟᱵᱟᱝ ᱨᱮᱦᱚᱸ ᱞᱚᱞᱚ ᱜᱮᱢ ᱵᱩᱡᱷᱟᱹᱣ ᱠᱟᱫᱟ᱾ ᱜᱚᱨᱚᱢ ᱜᱮᱢ ᱵᱩᱡᱷᱟᱹᱣᱟ᱾ ᱮᱴᱟᱜ ᱟᱞᱚᱢ ᱢᱚᱱᱮᱭᱟ, ᱰᱷᱤᱝᱠᱤ ᱞᱮᱠᱟᱱ ᱯᱟᱯ ᱧᱩᱨᱟᱢᱟ᱾ ᱢᱚᱱᱮ ᱡᱤᱣᱤ ᱟᱞᱚᱢ ᱟᱹᱜᱩᱭ ᱮᱫᱨᱮ᱾ ᱞᱟᱹᱭ ᱢᱮ ᱟᱢᱟᱜ ᱮᱰᱨᱮᱥ᱾ ᱦᱮᱞᱳ ᱢᱮᱰᱟᱢ, ᱚᱠᱟ ᱠᱷᱚᱱ ᱦᱤᱡᱩᱜ ᱠᱟᱱᱟ? ᱠᱷᱟᱹᱞᱤ ᱢᱤᱥ ᱣᱟᱨᱞᱰ ᱞᱮᱠᱟᱢ ᱮᱱᱴᱨᱤᱭᱮᱱ ᱫᱚ᱾ ᱟᱢ ᱫᱚ ᱱᱮᱣᱛᱟ ᱯᱮᱲᱟ ᱥᱮ ᱜᱤᱨᱟᱹ ᱯᱮᱲᱟ ᱥᱮ ᱥᱟᱸᱜᱮ ᱵᱟᱹᱭ ᱥᱟᱸᱜᱟᱛ ᱯᱮᱲᱟ? Please, please give me your introduce. ᱤᱱᱟᱹ ᱛᱟᱭᱚᱢ ᱨᱟᱭᱤᱥ ᱵᱤᱭᱟᱨ ᱡᱩᱥ᱾ ᱟᱨᱮ ᱧᱩ ᱞᱮᱠᱷᱟᱱ ᱵᱟᱝ ᱛᱟᱦᱮᱱᱟ ᱦᱚᱲᱢᱚ ᱨᱮ ᱦᱩᱥ᱾ ᱡᱚᱛᱚ ᱠᱚᱲᱟᱜ ᱢᱮᱫ ᱱᱚᱡᱚᱨ ᱟᱢ ᱴᱷᱮᱱ ᱠᱚ ᱯᱩᱥ᱾ ᱢᱮᱰᱟᱢ, ᱟᱢᱟᱜ ᱚᱱᱟ ᱤᱭᱟᱹ ᱫᱮᱠᱷᱟᱣ ᱛᱟᱢ᱾ ᱪᱮᱫ ᱮ ᱢᱮᱱ ᱠᱮᱜᱼᱟ? ᱢᱮᱰᱟᱢ, ᱟᱢᱟᱜ ᱚᱱᱟ ᱡᱤᱱᱤᱥ ᱫᱮᱠᱷᱟᱣ ᱛᱟᱢ᱾ ᱵᱟᱝᱟ, ᱵᱟᱝᱟ, ᱪᱮᱫ ᱮ ᱢᱮᱱ ᱠᱮᱜᱼᱟ? ᱢᱮᱰᱟᱢ, ᱟᱢᱟᱜ ᱚᱱᱟ ᱠᱟᱨᱰ ᱫᱮᱠᱷᱟᱣ ᱛᱟᱢ, ᱠᱟᱨᱰ᱾ ᱜᱚᱨᱚᱢ ᱜᱮᱢ ᱵᱩᱡᱷᱟᱹᱣ ᱜᱚᱫᱟ᱾ ᱟᱨ ᱠᱟᱨᱰ ᱫᱮᱠᱷᱟᱣ ᱠᱟᱛᱮ ᱵᱟᱯᱞᱟ ᱚᱲᱟᱜ ᱨᱮ ᱮᱱᱴᱨᱤ? ᱭᱮᱥ! ᱛᱩᱫ ᱦᱩᱭᱩᱜ ᱛᱟᱢᱟ ᱚᱱᱟ ᱥᱮᱱᱰᱮᱞ᱾ ᱤᱱᱟᱹ ᱛᱟᱭᱚᱢ ᱵᱚᱞᱚᱱᱟᱢ ᱵᱟᱯᱞᱟ ᱯᱮᱱᱰᱮᱞ᱾ ᱟᱨᱮ welcome, welcome ᱠᱟᱛᱮ ᱟᱢᱟᱜ ᱮᱱᱴᱨᱤ᱾ ᱛᱚᱵᱮ ᱮᱱᱟᱝ ᱮᱢ ᱧᱟᱢᱟ ᱯᱩᱲᱤ ᱵᱩᱸᱫᱤᱭᱟᱹ ᱥᱟᱶᱛᱮ ᱨᱟᱭᱤᱥ ᱪᱤᱠᱮᱱ ᱯᱳᱞᱴᱨᱤ᱾ ᱟᱨᱮ ᱱᱚᱣᱟ ᱜᱮᱛᱚ ᱟᱢᱟᱜ ᱤᱧᱟᱹᱜ ᱞᱚᱵ ᱞᱚᱴᱨᱤ᱾ ᱵᱮᱱᱟᱣ ᱟᱞᱟᱝ ᱫᱩᱞᱟᱹᱲ ᱛᱮ ᱜᱤᱫᱽᱨᱟᱹ ᱡᱟᱱᱟᱢ ᱯᱷᱮᱠᱴᱨᱤ᱾ ᱪᱮᱫ ᱮ ᱢᱮᱱ ᱠᱮᱜᱼᱟ? ᱢᱟᱱᱮ? ᱢᱟᱱᱮ ᱮᱴᱟᱜ ᱟᱞᱚᱢ ᱢᱚᱱᱮᱭᱟ, ᱰᱷᱤᱝᱠᱤ ᱞᱮᱠᱟᱱ ᱯᱟᱯ ᱧᱩᱨᱟᱢᱟ᱾ ᱮᱴᱟᱜ ᱩᱭᱦᱟᱹᱨ ᱛᱮᱜᱮ ᱢᱟᱹᱱᱢᱤ ᱢᱟᱵᱚᱱ ᱪᱟᱵᱟᱭᱮᱱ᱾ ᱟᱪᱪᱷᱟ, ᱞᱟᱹᱭ ᱢᱮᱥᱮ, ᱟᱢ ᱫᱚ ᱱᱚᱰᱮ ᱫᱚ ᱪᱤᱞᱤ ᱯᱮᱲᱟ ᱠᱟᱱᱟᱢ? ᱟᱨ ᱪᱮᱫ ᱞᱟᱹᱜᱤᱫ ᱮᱢ ᱦᱮᱡ ᱟᱠᱟᱱᱟ? ᱤᱧ ᱫᱚ ᱱᱚᱰᱮ ᱫᱚ ᱱᱮᱣᱛᱟ ᱯᱮᱲᱟ ᱦᱚᱧ ᱵᱟᱝ ᱠᱟᱱᱟ, ᱦᱮᱸ᱾ ᱜᱤᱨᱟᱹ ᱯᱮᱲᱟ ᱦᱚᱧ ᱵᱟᱝ ᱠᱟᱱᱟ, ᱥᱮ ᱠᱚᱲᱟ ᱯᱟᱦᱴᱟ ᱥᱟᱸᱜᱮ ᱵᱟᱹᱨᱭᱟᱹᱛ ᱥᱟᱸᱜᱟᱛ ᱠᱩᱲᱤ ᱦᱚᱧ ᱵᱟᱝ ᱠᱟᱱᱟ᱾ ᱤᱧ ᱫᱚ, ᱦᱮᱸ᱾ ᱤᱧ ᱫᱚ ᱵᱤᱭᱩᱴᱤ ᱯᱟᱨᱞᱟᱨ ᱠᱷᱚᱱᱤᱧ ᱦᱤᱡᱩᱜ ᱠᱟᱱᱟ, ᱱᱟᱣᱟ ᱵᱟᱹᱦᱩ ᱥᱟᱡᱟᱣ᱾ ᱟᱨᱮ, ᱱᱚᱣᱟ ᱜᱮ ᱤᱧᱟᱹᱜ ᱯᱮᱦᱪᱟᱱ᱾ ᱱᱚᱣᱟ ᱜᱮ ᱟᱢᱟᱜ ᱯᱮᱦᱪᱟᱱ? ᱳ ᱢᱮᱨᱤ ᱡᱟᱱ, ᱫᱮ ᱮᱢᱟᱹᱧ ᱢᱮ ᱢᱤᱫ ᱠᱤᱞᱤ ᱯᱟᱱ᱾ ᱟᱨᱮ, ᱱᱚᱣᱟ ᱜᱮᱛᱚ ᱫᱩᱞᱟᱹᱲ ᱨᱮᱭᱟᱜ ᱯᱳᱭᱞᱳ ᱨᱟᱱ᱾ ᱟᱢᱟᱜ ᱤᱧᱟᱹᱜ ᱥᱚᱱᱮ ᱥᱤᱠᱲᱤ ᱪᱟᱸᱫᱚ ᱡᱚᱲᱟᱣ ᱠᱷᱟᱱ᱾ ᱟᱨ ᱧᱩᱛᱩᱢ ᱛᱟᱢ ᱫᱚ? ᱟᱞᱚᱢ ᱮᱢᱟᱹᱧᱟ ᱛᱟᱨᱮᱱ ᱨᱮ ᱯᱨᱮᱥᱟᱨ᱾ ᱪᱮᱠᱟᱧ ᱞᱟᱹᱭᱟᱢᱟ ᱤᱧᱟᱹᱜ ᱮᱰᱨᱮᱥ? ᱦᱮᱸ? ᱟᱨᱮ, ᱤᱧᱟᱹᱜ ᱧᱩᱛᱩᱢ ᱫᱚ ᱦᱩᱭᱩᱜ ᱠᱟᱱᱟ ᱞᱩᱛᱠᱤ᱾ ᱟᱪᱪᱷᱟ᱾ ᱟᱹᱛᱩ ᱫᱤᱥᱚᱢ ᱛᱤᱧ ᱫᱚ ᱵᱳᱠᱟᱨᱳ ᱥᱴᱤᱞ ᱥᱤᱴᱤ᱾ ᱤᱧ ᱧᱮᱞᱛᱮ ᱥᱟᱱᱟᱢ ᱠᱚᱲᱟ ᱠᱚ ᱢᱟᱨᱟᱣᱟ ᱥᱤᱴᱤ᱾ ᱟᱨ ᱫᱩᱞᱟᱹᱲ ᱫᱩᱴᱠᱤ, ᱞᱟᱹᱭ ᱢᱮ, ᱤᱧ ᱥᱟᱞᱟᱜ ᱮᱢ ᱫᱩᱞᱟᱹᱲᱟ ᱥᱮ ᱵᱟᱝᱟ? ᱢᱟ ᱱᱟ ᱢᱟ ᱧᱮᱞᱮ ᱯᱮ, ᱦᱮᱸ? ᱨᱟᱛᱟᱠ ᱡᱚᱡᱚ, ᱟᱹᱠ ᱞᱮᱠᱟ ᱨᱚᱰᱚᱡ ᱨᱮ ᱨᱟᱥᱟ ᱵᱟᱝᱟ᱾ ᱱᱩᱭ ᱫᱩᱧ ᱪᱤᱠᱟᱹᱭᱟ? ᱵᱟᱝ ᱫᱩᱧ ᱞᱟᱫᱮᱭᱟ, ᱵᱟᱝ ᱫᱩᱧ ᱨᱟᱯᱟᱭᱟ᱾ ᱵᱟᱝᱟ, ᱵᱟᱝᱟ, ᱱᱚᱝᱠᱟᱱ ᱠᱚᱲᱟ ᱵᱷᱩᱞᱟᱹᱣ ᱫᱚ ᱱᱤᱡᱮ ᱯᱷᱟᱭᱫᱟ ᱨᱮᱢ ᱛᱟᱦᱮᱱᱟ, ᱟᱯᱱᱟᱨᱟᱜ ᱠᱟᱹᱵᱩ ᱨᱮᱢ ᱫᱚᱦᱚᱭᱮᱭᱟ᱾ ᱟᱢ ᱜᱮ ᱪᱮᱫ ᱮᱢ ᱢᱮᱱᱮᱜᱼᱟ? ᱚ, ᱤᱧ? ᱵᱟᱵᱟ ᱠᱤᱫᱤᱧᱟᱭ᱾ ᱮᱸᱜᱟᱛᱮ ᱟᱹᱰᱤ ᱡᱷᱟᱭᱠᱟᱥ ᱢᱟᱞ ᱫᱚᱭᱟ᱾ ᱮᱸᱜᱟᱛᱮ ᱱᱚᱣᱟ ᱠᱟᱹᱴᱷᱩᱣᱟᱹ ᱨᱟᱵᱟᱝ ᱨᱤᱧ ᱥᱟᱢᱵᱲᱟᱣ ᱫᱟᱲᱮᱭᱟᱭᱟ ᱪᱮ ᱵᱟᱝ? ᱦᱮᱸ? ᱵᱟᱝᱟ, ᱤᱧ ᱦᱚᱸ ᱥᱴᱤᱞ ᱵᱚᱰᱤ ᱠᱚᱲᱟ ᱠᱟᱹᱱᱟᱹᱧ᱾ ᱩᱱᱟᱹᱜ ᱠᱚᱢᱡᱳᱨ ᱫᱚ ᱟᱞᱚ ᱵᱟᱹᱧ ᱢᱚᱱᱮᱜᱼᱟ᱾ ᱥᱟᱞᱟ ᱦᱚᱲ ᱦᱟᱹᱛᱤ ᱠᱩᱞ ᱵᱟᱱᱟ ᱠᱚ ᱥᱟᱹᱵᱩᱫᱮᱫ ᱠᱚᱣᱟ, ᱤᱧ ᱢᱤᱫᱴᱟᱝ ᱠᱩᱲᱤ ᱵᱟᱹᱧ ᱥᱟᱹᱵᱩᱫ ᱫᱟᱲᱮᱭᱟᱭᱟ? ᱟᱨᱮ ᱡᱟ ᱠᱷᱟᱱ ᱡᱟᱭᱮᱱ ᱜᱮ, ᱱᱚᱣᱟ ᱠᱟᱹᱴᱷᱩᱣᱟᱹ ᱨᱟᱵᱟᱝ ᱨᱮ ᱞᱟᱹᱴᱩ ᱠᱚᱢᱵᱚᱞ ᱫᱚᱧ ᱠᱤᱨᱤᱧ ᱛᱟᱨᱟᱭ ᱜᱮᱭᱟ᱾ ᱤᱧ ᱫᱚ ᱠᱩᱥᱤ ᱴᱷᱤᱠ ᱜᱮ, ᱟᱢᱮᱢ ᱨᱮᱵᱮᱱ ᱠᱷᱟᱱ ᱫᱮᱞᱟᱝ ᱛᱚᱵᱮ᱾ ᱤᱧ ᱦᱚᱸ ᱛᱚᱵᱮ ᱠᱩᱥᱤ ᱜᱮ᱾ ᱠᱩᱥᱤ ᱜᱮ? ᱟᱢ ᱫᱚ ᱤᱧᱤᱡ ᱨᱟᱱᱤ, ᱤᱧ ᱫᱚ ᱟᱢᱤᱡ ᱨᱟᱡᱟ᱾ ᱟᱢ ᱫᱚ ᱤᱧᱤᱡ ᱨᱟᱱᱤ, ᱤᱧ ᱫᱚ ᱟᱢᱤᱡ ᱨᱟᱡᱟ᱾ ᱩᱠᱩ ᱩᱠᱩ ᱮᱱᱮᱡ ᱟᱞᱟᱝ ᱵᱟᱦᱟ ᱵᱟᱜᱟᱱ ᱨᱮ, ᱨᱚᱲ ᱟᱞᱟᱝ ᱞᱟᱸᱫᱟᱭᱟᱞᱟᱝ ᱱᱚᱣᱟ ᱡᱤᱣᱤ ᱨᱮ᱾ ᱩᱠᱩ ᱩᱠᱩ ᱮᱱᱮᱡ ᱟᱞᱟᱝ ᱵᱟᱦᱟ ᱵᱟᱜᱟᱱ ᱨᱮ, ᱨᱚᱲ ᱟᱞᱟᱝ ᱞᱟᱸᱫᱟᱭᱟᱞᱟᱝ ᱱᱚᱣᱟ ᱡᱚᱱᱚᱢ ᱨᱮ᱾ ᱟᱢ ᱫᱚ ᱤᱧᱤᱡ ᱨᱟᱡᱟ, ᱤᱧ ᱫᱚ ᱟᱢᱤᱡ ᱨᱟᱱᱤ᱾ ᱟᱢ ᱫᱚ ᱤᱧᱤᱡ ᱨᱟᱡᱟ, ᱤᱧ ᱫᱚ ᱟᱢᱤᱡ ᱨᱟᱱᱤ᱾ ᱩᱠᱩ ᱩᱠᱩ ᱮᱱᱮᱡ ᱟᱞᱟᱝ ᱵᱟᱦᱟ ᱵᱟᱜᱟᱱ ᱨᱮ, ᱨᱚᱲ ᱟᱞᱟᱝ ᱞᱟᱸᱫᱟᱭᱟᱞᱟᱝ ᱱᱚᱣᱟ ᱡᱚᱱᱚᱢ ᱨᱮ᱾ ᱩᱠᱩ ᱩᱠᱩ ᱮᱱᱮᱡ ᱟᱞᱟᱝ ᱵᱟᱦᱟ ᱵᱟᱜᱟᱱ ᱨᱮ, ᱨᱚᱲ ᱟᱞᱟᱝ ᱞᱟᱸᱫᱟᱭᱟᱞᱟᱝ ᱱᱚᱣᱟ ᱡᱤᱵᱚᱱ ᱨᱮ᱾ ᱩᱠᱩ ᱩᱠᱩ ᱮᱱᱮᱡ ᱟᱞᱟᱝ ᱱᱚᱣᱟ ᱡᱤᱭᱚᱱ ᱨᱮ, ᱨᱚᱲ ᱟᱞᱟᱝ ᱞᱟᱸᱫᱟᱭᱟᱞᱟᱝ ᱵᱟᱦᱟ ᱵᱟᱜᱟᱱ ᱨᱮ᱾